ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱚᱱᱩᱵᱟᱫ ᱨᱮᱭᱟᱜ ᱨᱩᱯ ᱢᱚᱦᱚᱨ, ᱢᱩᱴᱷᱟᱹᱱ ᱟᱨ ᱯᱷᱮᱰᱟᱛ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱫᱚᱦᱲᱟ ᱛᱮ ᱚᱱᱠᱟ ᱮᱛᱚᱦᱚᱵ ᱠᱟᱛᱷᱟ ᱟᱨ ᱢᱤᱫᱴᱟᱝ ᱚᱲ ᱨᱮᱭᱟᱜ ᱯᱟᱹᱨᱥᱤ ᱛᱮ ᱢᱮᱱ ᱪᱤ ᱚᱞ ᱜᱮ ᱚᱱᱩᱵᱟᱫ ᱢᱮᱱᱛᱮ ᱢᱮᱱᱚᱜᱚᱜ ᱠᱟᱱ ᱨᱮᱦᱚᱸ, ᱜᱟᱹᱠᱷᱩᱲ ᱠᱚ ᱱᱚᱣᱟ ᱟᱹᱲᱟᱹ ᱫᱚ ᱵᱟᱠᱚ ᱵᱟᱛᱟᱣ ᱮᱫᱟ᱾ ᱟᱹᱲᱟᱹ ᱵᱟᱸᱫᱤ ᱥᱮᱫ ᱛᱮ ᱵᱤᱪᱟᱹᱨᱮᱫ ᱠᱷᱟᱱ ᱚᱱᱩ ᱩᱯᱚᱥᱚᱨᱜᱚ ᱵᱚᱫ ᱫᱷᱟᱹᱛᱩ ᱢᱮᱥᱟ ᱠᱟᱛᱮ ᱚᱱᱩᱵᱟᱫ ᱦᱩᱭ ᱟᱠᱟᱱᱟ᱾ ᱚᱱᱩ ᱢᱮᱱ ᱞᱮᱠᱷᱟᱱ ᱛᱟᱭᱚᱢ ᱟᱨ ᱵᱚᱫ ᱢᱮᱱ ᱞᱮᱠᱷᱟᱱ ᱢᱮᱱ, ᱵᱟᱱᱟᱨ ᱨᱮᱭᱟᱜ ᱡᱮᱱᱮᱛ ᱚᱱᱩᱡᱩᱠᱛᱚ ᱵᱟᱫ ᱜᱮ ᱚᱱᱩᱵᱟᱫ᱾ ᱚᱱᱠᱟᱛᱮ ᱦᱩᱭ ᱮᱱᱟ ᱛᱟᱭᱚᱢ ᱛᱮ ᱢᱮᱱ ᱟᱨ ᱵᱟᱝᱠᱷᱟᱱ ᱢᱟᱲᱟᱝ ᱛᱮᱱᱟᱜ ᱯᱟᱸᱡᱟ ᱠᱟᱛᱮ ᱚᱞ᱾ ᱟᱨ ᱠᱟᱹᱡ ᱵᱩᱡᱷᱟᱹᱣ ᱧᱚᱜ ᱠᱟᱛᱮ ᱢᱮᱱ ᱞᱮᱠᱷᱟᱱ ᱢᱤᱫᱴᱟᱝ ᱯᱟᱹᱨᱥᱤ ᱛᱮ ᱡᱟᱦᱟᱸ ᱢᱮᱱ ᱟᱠᱟᱱᱟ, ᱚᱱᱟᱴᱟᱝ ᱟᱨ ᱢᱤᱫ ᱯᱟᱹᱨᱥᱤ ᱛᱮ ᱚᱱᱠᱟ ᱜᱮ ᱢᱮᱱ ᱫᱚ ᱚᱱᱩᱵᱟᱫ᱾ ᱚᱱᱟᱛᱮ ᱟᱵᱚᱛᱮ ᱚᱠᱚᱭ ᱫᱚ ᱯᱟᱹᱨᱥᱤ ᱟᱹᱨᱩᱜ ᱠᱟᱱ ᱠᱷᱟᱹᱛᱤᱨ ᱯᱟᱹᱨᱥᱤ ᱟᱹᱨᱩ ᱟᱨ ᱚᱠᱚᱭ ᱫᱚ ᱯᱟᱸᱡᱟ ᱚᱞ ᱞᱮᱠᱟᱛᱮ ᱯᱟᱸᱡᱟᱞ ᱠᱚ ᱢᱮᱱ ᱟᱠᱟᱫᱟ᱾ ᱚᱱᱩᱵᱟᱫ ᱨᱮᱭᱟᱜ ᱤᱝᱞᱤᱥ ᱟᱹᱲᱟᱹ ᱫᱚ ᱴᱨᱟᱱᱥᱞᱮᱥᱚᱱ ᱢᱮᱱᱛᱮ ᱟᱹᱰᱤ ᱦᱚᱲ ᱠᱚ ᱢᱮᱱᱟ᱾ ᱱᱚᱣᱟ ᱴᱨᱟᱱᱥᱞᱮᱥᱚᱱ ᱟᱹᱲᱟᱹ ᱦᱚᱸ ᱵᱟᱨᱭᱟ ᱞᱮᱴᱤᱱ ᱟᱹᱲᱟᱹ ᱴᱨᱟᱱᱥ ᱟᱨ ᱞᱮᱥᱚᱱ ᱠᱷᱚᱱ ᱵᱮᱱᱟᱣ ᱟᱠᱟᱱᱟ᱾ ᱚᱱᱟ ᱨᱮᱭᱟᱜ ᱢᱮᱱᱮᱫ ᱫᱚ ᱮᱴᱟᱜ ᱛᱮ ᱩᱪᱟᱹᱲ ᱟᱨ ᱵᱟᱝ ᱮᱴᱟᱜ ᱥᱮᱫ ᱤᱫᱤ, ᱢᱮᱱ ᱫᱚ ᱢᱤᱫᱴᱟᱝ ᱯᱟᱹᱨᱥᱤ ᱨᱮ ᱢᱮᱱ ᱟᱠᱟᱱ ᱵᱷᱟᱵᱽ ᱟᱨ ᱢᱤᱫᱴᱟᱝ ᱯᱟᱹᱨᱥᱤ ᱛᱮ ᱩᱪᱟᱹᱲ ᱪᱤ ᱫᱚᱲᱚᱢ ᱠᱟᱹᱢᱤ ᱦᱩᱭ ᱟᱠᱟᱱᱟ ᱴᱨᱟᱱᱥᱞᱮᱥᱚᱱ᱾ ᱤᱝᱞᱤᱥ ᱛᱮᱫᱚ ᱱᱚᱣᱟ ᱟᱹᱰᱤ ᱥᱮᱫ ᱮ ᱵᱩᱡᱷᱟᱹᱣᱟ᱾ ᱢᱤᱫᱴᱟᱝ ᱠᱟᱛᱷᱟ ᱠᱟᱹᱢᱤ ᱨᱮ ᱩᱫᱩᱜ ᱦᱚᱸ ᱟᱠᱚ ᱫᱚ ᱴᱨᱟᱱᱥᱞᱮᱥᱚᱱ ᱠᱚ ᱢᱮᱱᱟ᱾ ᱥᱤᱨᱡᱚᱱ ᱨᱮᱭᱟᱜ ᱡᱟᱦᱟᱸ ᱪᱮᱦᱨᱟ, ᱚᱱᱟ ᱟᱠᱚ ᱫᱚᱠᱚ ᱴᱨᱟᱱᱥᱞᱮᱴᱟ᱾ ᱥᱤᱨᱡᱚᱱ ᱨᱮᱭᱟᱜ ᱪᱮᱦᱨᱟ ᱫᱚ ᱚᱠᱟ ᱯᱟᱹᱨᱥᱤ ᱨᱮᱦᱚᱸ ᱵᱟᱭ ᱢᱮᱱᱚᱜᱚᱜ ᱠᱟᱱ ᱵᱮᱲᱟ ᱨᱮ ᱚᱞᱤᱡ ᱡᱟᱦᱟᱸ ᱞᱮᱠᱟᱭ ᱧᱮᱞᱚᱜᱚᱜᱼᱟ, ᱚᱱᱟᱭ ᱚᱞ ᱮᱫᱟ᱾ ᱮᱱᱦᱚᱸ ᱟᱠᱚ ᱛᱮᱫᱚ ᱚᱱᱟ ᱚᱞ ᱵᱟᱝ ᱠᱟᱛᱮ ᱴᱨᱟᱱᱥᱞᱮᱥᱚᱱ, ᱡᱟᱦᱟᱸ ᱟᱹᱲᱟᱹ ᱨᱮᱭᱟᱜ ᱢᱩᱲ ᱢᱮᱱᱛᱮ ᱩᱱᱟᱹᱜ ᱫᱟᱨᱦᱟᱦᱟ, ᱚᱱᱟ ᱨᱮᱭᱟᱜ ᱨᱩᱯ ᱢᱚᱦᱚᱨ ᱴᱷᱟᱹᱣᱠᱟᱹ ᱢᱟ ᱟᱹᱰᱤ ᱟᱸᱴ ᱠᱟᱹᱢᱤ ᱜᱮ᱾ ᱮᱱᱦᱚᱸ ᱟᱹᱰᱤᱜᱟᱱ ᱪᱟᱨᱪᱟᱭᱤᱡ ᱥᱟᱹᱨᱤᱭᱟᱹᱛ ᱟᱨ ᱢᱩᱴᱷᱟᱹᱱ ᱠᱚ ᱴᱷᱟᱹᱣᱠᱟᱹ ᱵᱟᱲᱟ ᱟᱠᱟᱫ ᱜᱮᱭᱟ᱾ ᱱᱚᱣᱟ ᱚᱱᱩᱵᱟᱫ ᱚᱠᱚᱭ ᱠᱚᱣᱟᱜ ᱠᱟᱛᱷᱟ ᱛᱮᱫᱚ ᱢᱮᱱᱮᱫ ᱵᱟᱝ ᱠᱷᱮᱨᱚᱪ ᱠᱟᱛᱮ ᱟᱨ ᱢᱤᱫ ᱯᱟᱹᱨᱥᱤ ᱨᱮᱭ ᱥᱚᱫᱚᱨᱟ ᱢᱮᱱᱛᱮ ᱠᱚ ᱢᱮᱱ ᱟᱠᱟᱫᱟ, ᱡᱮᱠᱷᱟ ᱚᱠᱚᱭ ᱠᱚᱫᱚ ᱠᱚ ᱢᱮᱱᱟ ᱚᱱᱩᱵᱟᱫ ᱫᱚ ᱵᱷᱟᱵᱽ ᱟᱨ ᱢᱮᱱᱮᱛ ᱮ ᱠᱷᱮᱨᱪᱚᱭᱟ᱾ ᱜᱨᱟᱱᱰ ᱥᱟᱣᱚᱨ ᱢᱮᱱ ᱮ ᱢᱮᱱᱟ ᱚᱱᱩᱵᱟᱫ ᱫᱚ ᱯᱟᱯ᱾ ᱵᱷᱚᱞᱛᱮᱭᱟᱨ ᱦᱚᱸ ᱢᱮᱱ ᱞᱮᱫᱟᱭ, ᱡᱟᱦᱟᱱ ᱥᱤᱨᱤᱡᱽ ᱨᱮᱭᱟᱜ ᱚᱱᱩᱵᱟᱫ ᱚᱱᱟ ᱨᱮᱭᱟᱜ ᱫᱳᱥ ᱮ ᱵᱟᱲᱦᱟᱣᱟ ᱟᱨ ᱜᱩᱱ ᱮ ᱨᱚᱲ ᱯᱚᱥᱴᱟᱦᱟᱜᱼᱟ᱾ ᱚᱱᱠᱟᱜᱮ ᱵᱮᱧᱡᱟᱢᱤᱱ, ᱢᱟᱛᱷᱤᱭᱩ ᱟᱨᱱᱚᱞᱰ, ᱰᱚᱠᱴᱚᱨ ᱡᱚᱱᱥᱚᱱ, ᱵᱷᱚᱨᱡᱤᱱᱤᱭᱟ ᱩᱞᱯᱷ, ᱠᱳᱪᱮ, ᱵᱷᱤᱠᱴᱚᱨ ᱦᱤᱭᱩᱜᱳ, ᱠᱚᱞᱤᱝᱦᱩᱰ, ᱱᱤᱭᱩᱢᱮᱱ ᱞᱮᱠᱟᱱ ᱟᱹᱰᱤᱜᱟᱱ ᱪᱟᱪᱟᱭᱤᱡ ᱢᱟᱲᱟᱝ ᱥᱤᱨᱤᱡᱽ ᱨᱮᱭᱟᱜ ᱥᱚᱴᱷᱤᱠ ᱚᱱᱩᱵᱟᱫ ᱫᱚ ᱛᱤᱥ ᱨᱮᱦᱚᱸ ᱵᱟᱭ ᱜᱟᱱᱚᱜᱼᱟ ᱟᱨ ᱦᱩᱭᱩᱜ ᱠᱟᱱ ᱠᱷᱟᱱ ᱚᱱᱟ ᱫᱚ ᱮᱲᱮ ᱠᱟᱱᱟ, ᱵᱟᱝᱠᱷᱟᱱ ᱱᱟᱥᱮ ᱫᱚ ᱦᱩᱭ ᱟᱠᱟᱱᱟ ᱢᱮᱱᱛᱮ ᱠᱚ ᱢᱮᱱ ᱟᱠᱟᱫᱼᱟ᱾ ᱧᱩᱛᱩᱢᱟᱱ ᱯᱷᱚᱨᱟᱥᱤ ᱜᱟᱹᱠᱷᱩᱲ ᱟᱱᱟᱛᱳᱞ ᱯᱷᱨᱟᱦᱟᱜ ᱠᱟᱛᱷᱟ ᱞᱮᱠᱟᱛᱮ, "Translation like women are either faithful or beautiful, but rarely both." ᱱᱚᱣᱟ ᱠᱚ ᱛᱩᱞᱩᱡ ᱥᱟᱶᱦᱮᱫ ᱨᱮ ᱱᱚᱣᱟ ᱨᱮᱭᱟᱜ ᱮᱱᱮᱢ ᱫᱚ ᱟᱹᱰᱤ ᱜᱟᱱ ᱜᱮᱭᱟ᱾ ᱱᱤᱛᱚᱜᱟᱜ ᱡᱩᱜᱽ ᱨᱮ ᱱᱚᱣᱟ ᱢᱤᱫᱴᱟᱝ ᱩᱨᱩᱢ ᱧᱟᱢ ᱟᱠᱟᱫ ᱠᱷᱚᱱ ᱜᱮ ᱱᱚᱣᱟ ᱚᱱᱩᱵᱟᱫ ᱛᱟᱞᱟᱛᱮ ᱡᱟᱦᱟᱸ ᱛᱤᱱᱟᱹᱜ ᱯᱚᱛᱚᱵ ᱥᱟᱸᱫᱮᱥ ᱪᱷᱟᱨᱟᱣᱚᱜ ᱠᱟᱱᱟ, ᱚᱱᱟ ᱢᱩᱲᱩᱫ ᱯᱩᱛᱷᱤ ᱞᱮᱠᱟ ᱩᱛᱟᱹᱨ ᱫᱚ ᱵᱟᱝ ᱦᱩᱭ ᱠᱟᱛᱮ ᱨᱮᱦᱚᱸ ᱯᱟᱹᱴᱷᱩᱣᱟᱹ ᱠᱚᱭ ᱨᱤᱡᱷᱟᱹᱣ ᱫᱟᱲᱮᱭᱟᱠᱚ ᱠᱟᱱᱟ᱾ ᱡᱚᱛᱚ ᱥᱮᱫ ᱛᱮ ᱚᱱᱟ ᱫᱚ ᱟᱹᱲᱟᱹ ᱯᱟᱸᱡᱟ ᱠᱟᱛᱮ ᱢᱟ ᱵᱟᱭ ᱦᱩᱭ ᱫᱟᱲᱮᱭᱟᱜ ᱜᱮᱭᱟ, ᱮᱱᱦᱚᱸ ᱵᱷᱟᱵᱽ ᱫᱚ ᱟᱹᱰᱤ ᱡᱚᱛᱷᱟᱛ ᱜᱮ ᱛᱟᱦᱮᱱ ᱠᱟᱱᱟ᱾ ᱚᱱᱩᱵᱟᱫ ᱫᱚ ᱵᱷᱟᱹᱜᱤ ᱥᱮᱫ ᱛᱮ ᱦᱟᱛᱟᱣ ᱠᱟᱛᱮ ᱜᱮᱴᱮ ᱜᱚᱢᱠᱮᱭ ᱢᱮᱱ ᱟᱠᱟᱫᱟ, ᱢᱤᱫ ᱵᱷᱟᱹᱜᱤ ᱚᱱᱩᱵᱟᱫ ᱫᱚ ᱟᱵᱚ ᱠᱚ ᱟᱹᱰᱤ ᱥᱟᱺᱜᱤᱧ ᱦᱚᱨᱮ ᱥᱮᱱ ᱦᱚᱪᱚ ᱵᱚᱱᱟ᱾ ᱤᱝᱞᱤᱥ ᱥᱟᱶᱦᱮᱫ ᱨᱤᱱ ᱧᱩᱛᱩᱢᱟᱱ ᱚᱱᱩᱵᱟᱫᱚᱠ ᱟᱨ ᱚᱱᱚᱬᱦᱤᱭᱟᱹ ᱮᱰᱣᱟᱨᱰ ᱯᱷᱤᱡᱽᱡᱮᱨᱟᱞᱰ ᱮ ᱢᱮᱱᱟ, "ᱜᱚᱡ ᱠᱩᱞ ᱠᱷᱚᱱ ᱡᱤᱣᱤᱫ ᱥᱮᱛᱟ ᱜᱮ ᱵᱮᱥᱟ᱾" ᱥᱚᱢᱟᱞᱳᱪᱚᱠ ᱴᱤ.ᱮᱭᱤᱪ. ᱥᱮᱵᱷᱚᱨᱤ ᱦᱚᱸ ᱱᱚᱣᱟ ᱞᱟᱹᱜᱤᱫ ᱛᱮ ᱜᱩᱱ ᱢᱟᱱᱟᱣ ᱛᱮ ᱦᱩᱭᱩᱜᱼᱟ᱾ ᱟᱡ ᱮ ᱢᱮᱱ ᱟᱠᱟᱫᱼᱟ, "Translation is almost as old as original authorship and has a history as honorable and as complex as that of any other branch of literature." The Art of Translation, Chap. 3, Translation Through the Ages, page 37. ᱱᱤᱛᱚᱜ ᱦᱟᱹᱵᱤᱡ ᱵᱟᱲᱟᱭ ᱧᱟᱢ ᱟᱠᱟᱱ ᱠᱟᱛᱷᱟ ᱞᱮᱠᱟᱛᱮ, ᱚᱱᱩᱵᱟᱫ ᱫᱚ ᱮᱛᱚᱦᱚᱵ ᱤᱭᱩᱨᱳᱯ ᱨᱮ ᱦᱩᱭ ᱞᱮᱱᱟ᱾ ᱮᱛᱚᱦᱚᱵ ᱚᱱᱩᱵᱟᱫᱚᱠ ᱫᱚ ᱞᱤᱵᱷᱤᱭᱟᱥ ᱮᱱᱰᱨᱳᱱᱤᱠᱟᱥ, ᱤᱥᱟᱹ ᱢᱟᱲᱟᱝ 240 ᱥᱟᱞ ᱨᱮ ᱦᱳᱢᱨᱟᱜ ᱳᱰᱮᱥᱤ᱾ ᱚᱱᱟ ᱛᱟᱭᱚᱢ ᱜᱨᱤᱠ ᱨᱮᱭᱟᱜ ᱠᱷᱮᱞᱳᱸᱰ ᱠᱚ, ᱵᱤᱥᱛᱤ ᱠᱟᱭᱛᱮ ᱤᱭᱩᱨᱤᱯᱤᱰᱮᱥ ᱟᱜ ᱠᱷᱮᱞᱳᱸᱰ ᱞᱟᱴᱤᱱ ᱯᱟᱹᱨᱥᱤ ᱛᱮ ᱚᱱᱩᱵᱟᱫ ᱨᱮ ᱱᱮᱵᱷᱤᱭᱟᱥ ᱟᱨ ᱮᱱᱤᱭᱟᱥ ᱮᱢᱟᱱᱟᱜ ᱧᱩᱛᱩᱢ ᱫᱚ ᱧᱩᱢ ᱜᱟᱱᱚᱜᱼᱟ᱾ ᱢᱤᱢᱤᱫ ᱚᱱᱩᱵᱟᱫᱤᱡ ᱞᱮᱠᱟᱛᱮ ᱥᱤᱥᱮᱨᱟ ᱟᱨ ᱠᱮᱴᱟᱞᱟᱥ ᱦᱚᱸ ᱧᱩᱛᱩᱢ ᱠᱤᱱ ᱦᱟᱛᱟᱣ ᱞᱮᱫᱼᱟ᱾ ᱢᱟᱨᱮᱱ ᱞᱟᱠᱪᱟᱨ ᱴᱷᱟᱶ ᱨᱳᱢ ᱨᱮ ᱟᱹᱰᱤ ᱫᱤᱱ ᱦᱟᱹᱵᱤᱡ ᱜᱨᱤᱠ ᱯᱟᱹᱨᱥᱤ ᱨᱤᱱ ᱞᱟᱴᱤᱱ ᱯᱟᱹᱨᱥᱤ ᱛᱮ ᱟᱨ ᱚᱠᱟᱨᱮ ᱚᱠᱟᱨᱮ ᱫᱚ ᱞᱟᱴᱤᱱ ᱠᱷᱚᱱ ᱜᱨᱤᱠ ᱛᱮ ᱚᱱᱩᱵᱟᱫ ᱦᱩᱭ ᱵᱟᱲᱟ ᱞᱮᱱᱟ᱾ ᱤᱥᱟᱹ ᱛᱟᱭᱚᱢ 8 ᱟᱨ 900 ᱥᱮᱨᱢᱟ ᱨᱮ ᱚᱱᱩᱵᱟᱫ ᱨᱮᱭᱟᱜ ᱞᱟᱹᱠᱛᱤ ᱦᱚᱲ ᱠᱚ ᱵᱩᱡᱷᱟᱹᱣ ᱧᱟᱢ ᱞᱮᱫᱟ᱾ ᱥᱤᱨᱤᱭᱟ ᱫᱤᱥᱚᱢ ᱨᱤᱱ ᱜᱟᱹᱠᱷᱩᱲ ᱠᱚ ᱟᱨᱚᱵᱤᱠ ᱯᱟᱹᱨᱥᱤ ᱛᱮ ᱢᱟᱨᱮᱱ ᱜᱨᱤᱠ ᱯᱩᱛᱷᱤ ᱠᱚ ᱚᱱᱩᱵᱟᱫ ᱞᱟᱹᱜᱤᱫ ᱠᱚ ᱪᱷᱩᱴᱟᱹᱣ ᱞᱮᱱᱟ᱾ ᱱᱚᱣᱟ ᱪᱷᱩᱴᱟᱹᱣ ᱫᱚ ᱜᱟᱶᱛᱟ ᱦᱚᱛᱮᱡ ᱛᱮᱫᱚ ᱮᱛᱚᱦᱚᱵ ᱵᱟᱜᱫᱟᱫ ᱨᱮ ᱦᱩᱭ ᱞᱮᱱᱟ ᱢᱮᱱᱛᱮ ᱵᱟᱰᱟᱭᱚᱜᱼᱟ᱾ ᱚᱱᱟ ᱜᱟᱶᱛᱟ ᱨᱮᱭᱟᱜ ᱧᱩᱛᱩᱢ ᱫᱚ ᱛᱟᱦᱮᱸ ᱠᱟᱱᱟ ᱵᱟᱜᱫᱟᱫ ᱥᱠᱩᱞ ᱚᱯᱷ ᱴᱨᱟᱱᱥᱞᱮᱥᱚᱱ᱾ ᱚᱱᱟ ᱦᱚᱛᱮᱡ ᱛᱮ ᱮᱨᱤᱥᱴᱚᱴᱚᱞ, ᱯᱞᱩᱴᱳ, ᱜᱟᱞᱮᱱ, ᱦᱤᱯᱳᱠᱨᱮᱴᱤᱥ ᱞᱮᱠᱟᱱ ᱜᱨᱤᱠ ᱜᱟᱹᱠᱷᱩᱲ ᱠᱚᱣᱟᱜ ᱚᱱᱩᱵᱟᱫ ᱟᱨᱚᱵᱤᱠ ᱯᱟᱹᱨᱥᱤ ᱛᱮ ᱦᱩᱭ ᱞᱮᱱᱛᱮ ᱟᱠᱚᱣᱟᱜ ᱥᱟᱶᱦᱮᱫ ᱫᱚ ᱠᱤᱥᱟᱹᱬ ᱞᱮᱱᱟ᱾ 11, 12 ᱤᱥᱟᱹ ᱥᱟᱭ ᱥᱮᱨᱢᱟ ᱨᱮ ᱥᱯᱮᱱ ᱨᱮ ᱞᱟᱴᱤᱱ ᱯᱟᱹᱨᱥᱤ ᱛᱮ ᱵᱟᱜᱫᱟᱫ ᱨᱮ ᱚᱱᱩᱵᱟᱫ ᱠᱚ ᱚᱱᱩᱵᱟᱫ ᱞᱮᱫᱟ᱾ ᱚᱱᱟ ᱛᱟᱭᱚᱢ ᱚᱱᱟ ᱫᱚ ᱟᱹᱰᱤ ᱥᱮᱫ ᱪᱷᱟᱨᱟᱣ ᱮᱱᱛᱮ ᱮᱞᱤᱡᱟᱵᱮᱛ ᱡᱩᱜᱽ ᱨᱮᱫᱚ ᱚᱱᱟ ᱦᱩᱭ ᱮᱱᱟ ᱥᱚᱱᱮᱨ ᱡᱩᱜᱽ᱾ ᱩᱱᱨᱮ ᱤᱝᱞᱮᱱᱰ ᱜᱮ ᱱᱚᱣᱟ ᱠᱟᱹᱢᱤ ᱨᱮᱫᱚ ᱡᱷᱚᱛᱚ ᱠᱷᱚᱱ ᱢᱟᱲᱟᱝ ᱜᱚᱫ ᱞᱮᱱᱟ ᱟᱨ ᱡᱮᱜᱮᱛ ᱨᱮᱭᱟᱜ ᱧᱩᱛᱩᱢᱟᱱ ᱯᱚᱛᱚᱵ ᱠᱚ ᱡᱚᱛᱚ ᱤᱝᱞᱤᱥ ᱛᱮ ᱚᱱᱩᱵᱟᱫ ᱞᱮᱱᱟ᱾ ᱟᱠᱚᱣᱟᱜ ᱢᱤᱫ ᱜᱟᱶᱛᱟ ᱤᱝᱞᱤᱥ ᱚᱱᱩᱵᱟᱫ ᱜᱟᱶᱛᱟ, ᱤᱝᱞᱤᱥ ᱴᱨᱟᱱᱥᱞᱮᱥᱚᱱ ᱚᱨᱜᱟᱱᱟᱭᱡᱮᱥᱚᱱ ᱦᱚᱛᱮᱛᱮ ᱡᱚᱛᱚ ᱠᱟᱹᱢᱤ ᱥᱩᱥᱟᱹᱨᱚᱜ ᱠᱟᱱ ᱛᱟᱦᱮᱸᱫ᱾ ᱛᱟᱭᱚᱢ ᱵᱤᱫᱟᱹᱞ ᱚᱱᱟ ᱫᱚ ᱡᱚᱛᱚ ᱫᱤᱥᱚᱢ ᱨᱮ ᱥᱟᱸᱜᱮ ᱞᱮᱱᱟ᱾ ᱟᱵᱚ ᱥᱤᱧᱚᱛ ᱨᱮᱦᱚᱸ ᱚᱱᱟ ᱮᱛᱚᱦᱚᱵ ᱮᱱᱛᱮ ᱥᱚᱝᱥᱠᱨᱤᱛ ᱛᱮ ᱚᱞᱟᱜ ᱠᱚ ᱯᱟᱹᱞᱤ, ᱯᱨᱟᱠᱨᱤᱛ, ᱚᱯᱚᱵᱷᱨᱚᱝᱥᱚ ᱛᱮ ᱚᱱᱩᱵᱟᱫ ᱮᱱᱟ᱾ ᱯᱚᱧᱪᱚᱛᱚᱱᱛᱨᱚ ᱠᱟᱹᱦᱱᱤ ᱠᱚ ᱤᱥᱚᱯ ᱚᱞᱟᱜ ᱠᱟᱹᱦᱱᱤ ᱨᱮ ᱴᱷᱟᱶ ᱮ ᱧᱟᱢ ᱟᱠᱟᱫᱼᱟ᱾ ᱯᱟᱞᱮ ᱛᱚ ᱱᱚᱣᱟ ᱫᱚ ᱟᱨᱚᱵᱤᱠ ᱯᱟᱹᱨᱥᱤ ᱦᱚᱛᱮᱛᱮ ᱵᱤᱫᱮᱥ ᱛᱮᱫᱚ ᱵᱚᱞᱚ ᱟᱠᱟᱱᱟ᱾ ᱵᱷᱟᱨᱚᱛ ᱨᱮᱭᱟᱜ ᱡᱳᱛᱤᱥ ᱵᱤᱨᱫᱟᱹ ᱮᱞᱠᱷᱟ ᱟᱨ ᱨᱟᱱ ᱢᱩᱨᱜᱟᱹᱱ ᱠᱚ ᱟᱨᱚᱵᱤᱠ ᱯᱟᱹᱨᱥᱤ ᱨᱮ ᱚᱱᱩᱵᱟᱫ ᱟᱠᱟᱱ ᱨᱮᱭᱟᱜ ᱯᱨᱚᱢᱟᱱ ᱧᱟᱢᱚᱜᱼᱟ᱾ ᱵᱷᱟᱨᱚᱛ ᱨᱮᱭᱟᱜ ᱨᱟᱢᱟᱭᱚᱱ, ᱢᱚᱦᱟᱵᱷᱟᱨᱚᱛ, ᱵᱷᱚᱜᱚᱵᱚᱛ ᱜᱤᱛᱟ, ᱩᱯᱚᱱᱤᱥᱚᱫ ᱠᱚ ᱯᱚᱱᱚᱛ ᱯᱟᱹᱨᱥᱤ ᱥᱟᱶ ᱵᱤᱫᱮᱥᱤ ᱯᱟᱹᱨᱥᱤ ᱛᱮᱦᱚᱸ ᱚᱱᱩᱵᱟᱫ ᱟᱠᱟᱱᱟ᱾ ᱥᱟᱹᱨᱤᱜᱮ ᱚᱱᱩᱵᱟᱫ ᱫᱚ ᱚᱱᱩᱵᱟᱫ ᱠᱷᱟᱹᱛᱤᱨ ᱟᱹᱰᱤ ᱵᱮᱥ ᱡᱤᱱᱤᱥ ᱠᱟᱱᱟ, ᱪᱮᱫᱟᱜ ᱪᱤ ᱱᱚᱣᱟ ᱦᱚᱛᱮᱛᱮ ᱵᱷᱤᱱᱟᱹ ᱵᱷᱤᱱᱟᱹ ᱡᱟᱹᱛᱤ ᱪᱤ ᱯᱟᱹᱨᱥᱤ ᱥᱟᱶᱦᱮᱫ ᱵᱷᱤᱛᱟᱹᱨ ᱨᱮᱭᱟᱜ ᱞᱟᱹᱭᱼᱞᱟᱠᱪᱟᱨ ᱵᱟᱰᱟᱭ ᱨᱮᱭᱟᱜ ᱛᱟᱠ ᱧᱟᱢᱚᱜᱼᱟ᱾ ᱚᱱᱟᱜᱮ ᱩᱱᱠᱩ ᱥᱟᱶ ᱢᱤᱫ ᱫᱟᱲᱮᱭᱟᱜ ᱨᱮᱭᱟᱜ ᱛᱟᱠ ᱮ ᱥᱤᱨᱡᱟᱹᱣᱟ᱾ ᱡᱟᱹᱛᱤ ᱡᱟᱹᱛᱤ, ᱫᱤᱥᱚᱢ ᱫᱤᱥᱚᱢ ᱵᱷᱤᱛᱟᱹᱨ ᱨᱮ ᱵᱩᱯᱩᱡᱷᱟᱹᱣ ᱫᱚᱲᱦᱚᱜᱼᱟ᱾ ᱟᱹᱰᱤᱜᱟᱱ ᱵᱮᱥ ᱡᱤᱱᱤᱥ ᱢᱤᱫᱴᱟᱝ ᱯᱟᱹᱨᱥᱤ ᱪᱤ ᱡᱟᱹᱛᱤ ᱵᱷᱤᱛᱤᱨ ᱨᱮ ᱵᱤᱲᱤ ᱠᱟᱛᱮ ᱵᱟᱭ ᱛᱟᱦᱮᱱᱟ, ᱚᱰᱚᱠᱚᱜ ᱨᱮᱭᱟᱜ ᱛᱟᱠ ᱮ ᱧᱟᱢᱟ᱾ ᱡᱷᱚᱛᱚ ᱠᱷᱚᱱ ᱪᱮᱛᱟᱱ ᱨᱮ ᱱᱚᱣᱟ ᱨᱮᱭᱟᱜ ᱩᱫᱤᱥ ᱫᱚ ᱡᱮᱜᱮᱛ ᱵᱟᱰᱟᱭ ᱟᱨ ᱚᱱᱟ ᱛᱟᱞᱟᱛᱮ ᱟᱯᱱᱟᱨᱟᱜ ᱜᱮᱭᱟᱱ ᱯᱟᱥᱱᱟᱣ, ᱜᱮᱭᱟᱱ ᱥᱮᱬᱟᱭ᱾ ᱡᱚᱛᱚ ᱠᱷᱚᱱ ᱱᱟᱯᱟᱭ ᱠᱟᱛᱷᱟ ᱫᱚ ᱦᱩᱭᱩᱜ ᱠᱟᱱᱟ ᱚᱱᱩᱵᱟᱫ ᱦᱚᱛᱮᱛᱮ ᱡᱮᱜᱮᱛ ᱵᱟᱰᱟᱭ ᱟᱨ ᱚᱱᱟ ᱟᱯᱱᱟᱨᱟᱜ ᱵᱟᱰᱟᱭ ᱡᱚᱝ ᱥᱟᱱᱟ ᱟᱹᱛᱤᱧ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾